ᱜᱚᱜᱚ ᱫᱤᱫᱤ ᱭᱳᱡᱽᱱᱟ ᱮᱲᱮ ᱜᱮᱭᱟ, ᱟᱞᱚᱯᱮ ᱯᱮᱨᱮᱡᱟ ᱯᱷᱚᱨᱢ᱾ ᱱᱚᱝᱠᱟ ᱛᱷᱟᱢᱵᱽᱱᱮᱞ ᱨᱮᱯᱮ ᱧᱮᱞ ᱠᱮᱫ ᱛᱟᱵᱚᱱᱟ ᱡᱮ ᱜᱚᱜᱚ ᱫᱤᱫᱤ ᱭᱳᱡᱽᱱᱟ ᱮᱲᱮ ᱜᱮᱭᱟ, ᱟᱞᱚᱯᱮ ᱯᱮᱨᱮᱡᱟ ᱯᱷᱚᱨᱢ᱾ ᱛᱚ ᱥᱟᱹᱨᱤᱜᱮ ᱱᱚᱣᱟ ᱜᱚᱜᱚ ᱫᱤᱫᱤ ᱭᱳᱡᱽᱱᱟ ᱫᱚ ᱮᱲᱮ ᱜᱮᱭᱟ ᱥᱮ ᱤᱧ ᱜᱮ ᱮᱲᱮ ᱠᱟᱛᱷᱟᱧ ᱢᱮᱱᱮᱫᱼᱟ? ᱱᱚᱣᱟ ᱵᱟᱰᱟᱭ ᱞᱟᱹᱜᱤᱫ ᱱᱚᱣᱟ ᱯᱩᱨᱟᱹ ᱵᱷᱤᱰᱤᱭᱳ ᱧᱮᱞ ᱛᱟᱵᱚᱱ ᱯᱮ᱾ ᱟᱨ ᱡᱩᱫᱤ ᱯᱩᱨᱟᱹ ᱵᱷᱤᱰᱤᱭᱳ ᱵᱟᱯᱮ ᱧᱮᱞ ᱛᱟᱵᱚᱱᱟ, ᱛᱚᱵᱮ ᱦᱟᱸᱜ ᱟᱹᱣᱲᱤ ᱜᱮ ᱡᱟᱦᱟᱱᱟᱜ ᱠᱚᱢᱮᱱᱴ ᱠᱟᱛᱮ ᱯᱮ ᱨᱩᱦᱮᱫ ᱛᱟᱵᱚᱱᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱤᱧ ᱟᱛᱟᱝ ᱫᱟᱨᱟᱢᱮᱫ ᱯᱮᱭᱟ᱾ ᱛᱚᱵᱮ ᱟᱵᱚ ᱡᱚᱛᱚ ᱦᱚᱲ ᱵᱚᱱ ᱵᱟᱰᱟᱭ ᱜᱮᱭᱟ, ᱱᱤᱛᱚᱜ ᱱᱚᱣᱟ ᱡᱷᱟᱲᱠᱷᱚᱸᱰ ᱯᱚᱱᱚᱛ ᱨᱮ ᱤᱞᱮᱠᱥᱚᱱ ᱥᱮᱴᱮᱨ ᱟᱠᱟᱱᱟ, MLA election, ᱵᱤᱫᱷᱟᱱ ᱥᱚᱵᱷᱟ ᱪᱩᱱᱟᱣ ᱱᱤᱛᱚᱜ ᱥᱮᱴᱮᱨ ᱟᱠᱟᱱᱟ᱾ ᱟᱨ ᱚᱱᱟ ᱞᱟᱹᱜᱤᱫ ᱛᱮ ᱡᱟᱦᱟᱸ ᱛᱤᱱᱟᱹᱜ ᱜᱮ ᱯᱚᱞᱤᱴᱤᱠᱟᱞ ᱯᱟᱨᱴᱤ ᱢᱮᱱᱟᱜ ᱠᱚᱣᱟ, ᱨᱟᱡᱽᱟᱹᱨᱤ ᱫᱚᱞ ᱢᱮᱱᱟᱜ ᱠᱚᱣᱟ, ᱡᱚᱛᱚ ᱜᱮ ᱩᱴᱩ ᱪᱩᱴᱩ ᱠᱚ ᱪᱷᱩᱴᱟᱹᱣ ᱟᱠᱟᱱᱟ ᱡᱮ ᱪᱮᱫ ᱞᱮᱠᱟᱛᱮ ᱱᱚᱰᱮ ᱱᱚᱣᱟ ᱨᱟᱡᱽᱱᱤᱛᱤ ᱨᱮ ᱥᱮ ᱱᱚᱰᱮ ᱤᱞᱮᱠᱥᱚᱱ ᱨᱮᱠᱚ ᱡᱤᱛᱠᱟᱹᱨ ᱫᱟᱲᱮᱭᱟᱜᱼᱟ ᱟᱨ ᱡᱟᱹᱥᱛᱤ ᱠᱷᱚᱱ ᱡᱟᱹᱥᱛᱤ ᱵᱤᱫᱷᱟᱭᱚᱠ ᱟᱠᱚᱣᱟᱜ ᱯᱟᱨᱴᱤ ᱨᱮᱱ ᱠᱚ ᱦᱩᱭᱩᱜ᱾ ᱟᱨ ᱱᱤᱛᱚᱜ ᱵᱚᱱ ᱵᱟᱰᱟᱭ ᱜᱮᱭᱟ, ᱱᱚᱰᱮ ᱫᱚ ᱦᱮᱢᱚᱱᱛ ᱥᱚᱨᱮᱱᱟᱜ ᱥᱚᱨᱠᱟᱨ ᱢᱮᱱᱟᱜᱼᱟ᱾ ᱱᱤᱛᱚᱜ ᱡᱟᱦᱟᱸ ᱡᱷᱟᱲᱠᱷᱚᱸᱰ ᱢᱩᱠᱛᱤ ᱢᱳᱨᱪᱟ ᱟᱨ ᱚᱱᱟ ᱥᱟᱶᱛᱮ ᱠᱚᱝᱜᱨᱮᱥ ᱟᱨ ᱚᱱᱟ ᱥᱟᱶᱛᱮ RJD, ᱨᱟᱥᱴᱨᱤᱭᱚ ᱡᱚᱱᱚᱛᱟ ᱫᱚᱞ, ᱥᱟᱶᱛᱮ CPIML, ᱱᱩᱠᱩ ᱯᱟᱨᱴᱤᱭᱟᱜ ᱥᱚᱨᱠᱟᱨ ᱢᱮᱱᱟᱜᱼᱟ᱾ ᱟᱨ ᱱᱤᱛᱚᱜ ᱵᱤᱯᱚᱠᱷ ᱨᱮᱫᱚ ᱢᱮᱱᱟᱜ ᱠᱚᱣᱟ ᱦᱟᱸᱜ, ᱮᱜᱮᱱᱥᱴ ᱨᱮᱫᱚ ᱢᱮᱱᱟᱜ ᱠᱚᱣᱟ ᱵᱷᱟᱨᱚᱛ ᱡᱚᱱᱚᱛᱟ ᱯᱟᱨᱴᱤ ᱟᱨ ᱟᱡᱥᱩ, ᱚᱞ ᱡᱷᱟᱲᱠᱷᱚᱸᱰ ᱥᱴᱩᱰᱮᱱᱴ ᱤᱭᱩᱱᱤᱭᱚᱱ᱾ ᱛᱚ ᱱᱤᱛᱚᱜ ᱚᱞ ᱡᱷᱟᱲᱠᱷᱚᱸᱰ ᱥᱴᱩᱰᱮᱱᱴ ᱤᱭᱩᱱᱤᱭᱚᱱ ᱟᱨ ᱵᱷᱟᱨᱚᱛ ᱡᱚᱱᱚᱛᱟ ᱯᱟᱨᱴᱤ, BJP party, ᱱᱤᱛᱚᱜ ᱱᱚᱣᱟ ᱥᱟᱛᱛᱟ ᱨᱮ, ᱡᱷᱟᱲᱠᱷᱚᱸᱰ ᱨᱮᱱᱟᱜ ᱥᱟᱛᱛᱟ ᱨᱮ ᱥᱮ ᱨᱟᱡᱽᱢᱟᱹᱪᱤ ᱨᱮ ᱥᱮ ᱱᱚᱣᱟ ᱥᱚᱨᱠᱟᱨ ᱨᱮ ᱦᱤᱡᱩᱜ ᱨᱮᱱᱟᱜ ᱟᱹᱰᱤ ᱡᱟᱹᱥᱛᱤ ᱠᱚ ᱠᱩᱨᱩᱢᱩᱴᱩ ᱟᱠᱟᱫᱼᱟ᱾ ᱛᱚᱵᱮ ᱱᱩᱭ ᱡᱟᱦᱟᱸᱭ ᱦᱮᱢᱚᱱᱛ ᱥᱚᱨᱮᱱ ᱠᱟᱱᱟᱭ, ᱱᱩᱭ 5 ᱵᱚᱪᱷᱚᱨ ᱨᱮ ᱟᱹᱰᱤᱜᱟᱱ ᱫᱚᱭ ᱠᱟᱹᱢᱤ ᱟᱠᱟᱫᱼᱟ ᱟᱨ ᱟᱹᱰᱤᱜᱟᱱ ᱫᱚ ᱵᱟᱭ ᱠᱟᱹᱢᱤ ᱟᱠᱟᱫᱼᱟ᱾ ᱟᱨ ᱱᱤᱛᱚᱜ ᱦᱚᱸ ᱩᱱᱤ ᱠᱟᱹᱢᱤ ᱛᱮᱜᱮ ᱢᱮᱱᱟᱭᱟ᱾ ᱟᱨ ᱩᱱᱤ ᱱᱚᱣᱟ ᱯᱟᱹᱛᱭᱟᱹᱣ ᱦᱚᱪᱚᱭᱮᱫ ᱠᱚᱣᱟᱭ ᱱᱚᱰᱮᱱ ᱠᱚ ᱫᱤᱥᱩᱣᱟᱹ ᱠᱚ ᱡᱮ ᱤᱧ ᱟᱯᱮ ᱞᱟᱹᱜᱤᱫ ᱠᱟᱹᱢᱤᱭᱤᱡ ᱥᱚᱨᱠᱟᱨ ᱠᱟᱱ ᱜᱤᱭᱟᱹᱧ, ᱟᱯᱮ ᱞᱟᱹᱜᱤᱫ ᱟᱹᱰᱤᱜᱟᱱᱤᱧ ᱠᱟᱹᱢᱤᱭᱟ᱾ ᱛᱚ ᱚᱱᱟ ᱤᱭᱟᱹᱛᱮ ᱱᱚᱣᱟ ᱥᱩᱨ ᱫᱤᱱ ᱨᱮ ᱧᱮᱞ ᱮᱱᱟ, ᱟᱹᱰᱤᱜᱟᱱ ᱩᱱᱤ ᱵᱷᱮᱠᱮᱱᱥᱤ ᱦᱚᱸᱭ ᱩᱰᱩᱠ ᱠᱮᱜᱼᱟ ᱡᱟᱦᱟᱸ ᱪᱟᱹᱠᱨᱤ ᱞᱟᱹᱜᱤᱫ ᱛᱮ᱾ ᱟᱨ ᱚᱱᱟ ᱥᱟᱶᱛᱮ ᱢᱤᱫᱴᱮᱱ ᱱᱟᱣᱟ ᱡᱳᱡᱽᱱᱟ ᱡᱟᱦᱟᱸᱭ ᱟᱹᱜᱩ ᱟᱠᱟᱫᱼᱟ, ᱚᱱᱟ ᱫᱚ ᱢᱟᱭᱭᱟ ᱥᱚᱢᱢᱟᱱ ᱡᱳᱡᱽᱱᱟ᱾ ᱟᱨ ᱚᱱᱟ ᱢᱟᱭᱭᱟ ᱥᱚᱢᱢᱟᱱ ᱡᱳᱡᱽᱱᱟ ᱞᱮᱠᱟ ᱛᱮᱫᱚ ᱱᱚᱰᱮ 1000 ᱴᱟᱠᱟ ᱱᱚᱰᱮᱱ ᱠᱚ ᱡᱟᱦᱟᱸᱭ ᱠᱩᱲᱤ ᱜᱤᱫᱽᱨᱟᱹ ᱠᱟᱱᱟ ᱠᱚ ᱥᱟᱶᱛᱮ ᱜᱚᱜᱚ ᱦᱚᱲ ᱠᱟᱱᱟ ᱠᱚ, ᱩᱱᱠᱩ ᱯᱩᱭᱥᱟᱹᱭ ᱮᱢᱟ ᱠᱚ ᱠᱟᱱᱟ᱾ ᱟᱨ ᱱᱤᱛᱚᱜ ᱫᱷᱟᱹᱵᱤᱡ ᱵᱟᱨᱭᱟ ᱠᱤᱥᱛ ᱨᱮᱱᱟᱜ ᱯᱚᱭᱥᱟ ᱦᱟᱸᱜ, 2 ᱢᱟᱹᱦᱱᱟᱹ ᱨᱮᱱᱟᱜ ᱯᱩᱭᱥᱟᱹ ᱫᱚ ᱡᱚᱛᱚ ᱦᱚᱲ ᱞᱮᱠᱟ ᱠᱚ ᱧᱟᱢ ᱪᱟᱵᱟ ᱠᱮᱫᱟ᱾ ᱛᱚᱵᱮ ᱮᱛᱚᱦᱚᱵ ᱨᱮᱫᱚ ᱦᱟᱸᱜ ᱱᱚᱣᱟ ᱡᱟᱦᱟᱸ ᱢᱟᱭᱭᱟ ᱥᱚᱢᱢᱟᱱ ᱡᱳᱡᱽᱱᱟ ᱱᱚᱰᱮ ᱡᱟᱦᱟᱸᱭ ᱞᱟᱹᱜᱩ ᱠᱮᱜᱼᱟ, ᱟᱨ ᱡᱟᱦᱟᱸ ᱯᱩᱭᱥᱟᱹᱭ ᱮᱢᱟ ᱠᱚ ᱠᱟᱱᱟ 1000 ᱴᱟᱠᱟ ᱠᱟᱛᱮ, ᱛᱚ ᱮᱛᱚᱦᱚᱵ ᱨᱮᱫᱚ ᱵᱷᱟᱨᱚᱛᱤᱭᱚ ᱡᱚᱱᱚᱛᱟ ᱯᱟᱨᱴᱤ ᱩᱱᱠᱩ ᱠᱚ ᱵᱤᱨᱳᱫᱷ ᱞᱮᱫᱼᱟ ᱠᱚ, ᱢᱮᱱ ᱞᱮᱫᱼᱟ ᱠᱚ ᱡᱮ ᱱᱚᱣᱟ ᱫᱚ ᱡᱟᱦᱟᱸ ᱰᱟᱭᱨᱮᱠᱴ ᱵᱮᱱᱤᱯᱷᱤᱴ ᱡᱟᱦᱟᱸᱭ ᱮᱢᱟ ᱠᱚ ᱠᱟᱱᱟ, ᱱᱚᱣᱟ ᱫᱚ ᱵᱟᱝ ᱱᱟᱯᱟᱭᱟ, ᱱᱚᱝᱠᱟ ᱞᱮᱠᱷᱟᱱ ᱫᱚ ᱦᱚᱲ ᱠᱚ ᱜᱟᱫᱷᱟ ᱪᱟᱵᱟᱜᱼᱟ, ᱪᱮᱫ ᱦᱚᱸ ᱵᱟᱠᱚ ᱠᱟᱹᱢᱤᱭᱟ᱾ ᱱᱚᱣᱟ ᱵᱚᱫᱚᱞ ᱟᱨᱦᱚᱸ ᱟᱹᱰᱤᱜᱟᱱ ᱠᱟᱹᱢᱤ ᱢᱮᱱᱟᱜ ᱛᱟᱭᱟ, ᱚᱱᱟ ᱠᱚ ᱠᱟᱹᱢᱤ ᱞᱟᱹᱠᱛᱤ ᱠᱟᱱᱟ᱾ ᱢᱮᱱᱠᱷᱟᱱ ᱱᱩᱭ ᱵᱟᱭ ᱵᱟᱛᱟᱣ ᱞᱮᱫᱼᱟ ᱟᱨ ᱱᱩᱭ ᱞᱟᱹᱜᱩ ᱠᱮᱫ ᱜᱮᱭᱟᱭ ᱱᱚᱣᱟ ᱟᱨ ᱮᱢᱟᱜ ᱠᱚᱜᱮᱭᱟᱭ᱾ ᱛᱚ ᱱᱚᱣᱟ ᱢᱟᱭᱭᱟ ᱥᱚᱢᱢᱟᱱ ᱡᱟᱦᱟᱸᱭ ᱮᱢᱟᱜ ᱠᱚᱣᱟ, ᱚᱱᱟᱛᱮ ᱱᱤᱱᱟᱹᱜ ᱦᱚᱲ ᱠᱚ ᱨᱤᱡᱷᱟᱹᱣ ᱮᱱᱟ, ᱱᱤᱱᱟᱹᱜ ᱫᱤᱠᱩ ᱠᱚᱦᱚᱸ ᱠᱚ ᱨᱤᱡᱷᱟᱹᱣ ᱮᱱᱟ, ᱢᱟᱱᱮ ᱚᱸᱰᱮ ᱡᱷᱟᱲᱠᱷᱚᱸᱰ ᱨᱮᱱ ᱫᱤᱥᱩᱣᱟᱹ ᱠᱚ ᱱᱤᱱᱟᱹᱜ ᱠᱚ ᱨᱤᱡᱷᱟᱹᱣ ᱮᱱᱟ ᱡᱮ ᱱᱚᱝᱠᱟ ᱵᱩᱡᱷᱟᱹᱜ ᱠᱟᱱᱟ ᱡᱮ ᱱᱩᱭ ᱱᱤᱭᱟᱹ ᱫᱷᱟᱣ ᱦᱚᱸ ᱱᱩᱭ ᱜᱮ ᱡᱤᱛᱠᱟᱹᱨᱚᱜᱼᱟ ᱟᱨ ᱱᱩᱭ ᱜᱮ ᱢᱩᱠᱷᱭᱚᱢᱚᱱᱛᱨᱤ ᱵᱮᱱᱟᱜᱼᱟ᱾ ᱱᱚᱣᱟ ᱜᱟᱴᱵᱟᱱᱫᱷᱟᱱᱟᱜ ᱜᱮ ᱥᱚᱨᱠᱟᱨ ᱵᱮᱱᱟᱜᱼᱟ, ᱤᱱᱰᱤᱭᱟ ᱜᱟᱴᱵᱟᱱᱫᱷᱟᱱᱟᱜ ᱜᱮ ᱥᱚᱨᱠᱟᱨ ᱵᱮᱱᱟᱜᱼᱟ, ᱱᱚᱝᱠᱟ ᱵᱩᱡᱷᱟᱹᱣ ᱮᱱᱟ᱾ ᱛᱚ ᱚᱱᱟ ᱠᱷᱟᱹᱛᱤᱨ ᱛᱮᱜᱮ ᱡᱟᱦᱟᱸᱭ ᱵᱷᱟᱨᱚᱛᱤᱭᱚ ᱡᱚᱱᱚᱛᱟ ᱯᱟᱨᱴᱤ, ᱡᱟᱦᱟᱸᱭ ᱫᱚ ᱮᱛᱚᱦᱚᱵ ᱨᱮᱠᱚ ᱵᱤᱨᱳᱫᱷ ᱞᱮᱫᱼᱟ, ᱩᱱᱠᱩ ᱦᱚᱸ ᱱᱤᱛᱚᱜ ᱱᱚᱣᱟ ᱠᱚ ᱜᱷᱳᱥᱱᱟ ᱠᱮᱜᱼᱟ ᱥᱮ ᱱᱚᱣᱟ ᱠᱚ ᱢᱮᱱᱮᱜᱼᱟ ᱠᱚ ᱡᱮ ᱟᱞᱮ ᱦᱚᱸ ᱱᱚᱣᱟ ᱢᱟᱭᱭᱟ ᱥᱚᱢᱢᱟᱱ ᱭᱳᱡᱽᱱᱟ ᱞᱮᱠᱟᱜᱮ ᱢᱤᱫᱴᱮᱱ ᱟᱹᱰᱤ ᱢᱟᱨᱟᱝ ᱭᱳᱡᱽᱱᱟ ᱞᱮ ᱟᱹᱜᱩᱭᱟ, ᱡᱟᱦᱟᱸ ᱨᱮᱫᱚ ᱦᱟᱸᱜ ᱟᱞᱮ ᱱᱚᱣᱟ ᱠᱷᱚᱱ ᱦᱚᱸ ᱵᱮᱥᱤ ᱯᱩᱭᱥᱟᱹ ᱞᱮ ᱮᱢᱟ ᱠᱚᱣᱟ᱾ ᱟᱨ ᱚᱱᱟ ᱫᱚ ᱟᱥᱚᱠᱟᱭᱛᱮ ᱢᱮᱱ ᱟᱠᱟᱜᱼᱟ ᱡᱟᱦᱟᱸᱭ ᱫᱚ ᱦᱮᱢᱚᱱᱛ ᱵᱤᱥᱣᱟ ᱥᱚᱨᱢᱟ ᱠᱟᱱᱟᱭ, ᱡᱟᱦᱟᱸᱭ ᱟᱥᱟᱢ ᱨᱮᱱ ᱢᱩᱠᱷᱭᱚᱢᱚᱱᱛᱨᱤ, ᱡᱟᱦᱟᱸᱭ ᱫᱚ ᱱᱚᱰᱮ ᱪᱩᱱᱟᱣ ᱯᱨᱚᱪᱟᱨ ᱞᱟᱹᱜᱤᱫ ᱛᱮ ᱱᱚᱰᱮ ᱠᱚ ᱵᱷᱮᱡᱟᱣ ᱟᱠᱟᱫᱮᱭᱟ, ᱪᱩᱱᱟᱣ ᱨᱮ ᱪᱮᱫ ᱞᱮᱠᱟᱛᱮ ᱡᱤᱛᱠᱟᱹᱨᱚᱜ ᱦᱩᱭᱩᱜᱼᱟ, ᱵᱷᱟᱨᱚᱛ ᱡᱚᱱᱚᱛᱟ ᱯᱟᱨᱴᱤ ᱥᱮᱫ ᱠᱷᱚᱱ ᱱᱚᱰᱮ ᱠᱚ ᱵᱷᱮᱡᱟᱣ ᱟᱠᱟᱫᱮᱭᱟ, ᱱᱚᱣᱟ ᱡᱷᱟᱲᱠᱷᱚᱸᱰ ᱨᱮᱱ ᱪᱩᱱᱟᱣ ᱯᱨᱚᱵᱷᱟᱨᱤ ᱠᱚ ᱵᱮᱱᱟᱣ ᱟᱠᱟᱫᱮᱭᱟ, ᱥᱚᱦ ᱪᱩᱱᱟᱣ ᱯᱨᱚᱵᱷᱟᱨᱤ᱾ ᱛᱚ ᱩᱱᱤ ᱜᱮ ᱢᱮᱱ ᱟᱠᱟᱫᱼᱟᱭ ᱡᱮ ᱟᱞᱮ ᱦᱚᱸ ᱜᱚᱜᱚ ᱫᱤᱫᱤ ᱭᱳᱡᱽᱱᱟ ᱞᱮ ᱟᱹᱜᱩᱭᱟ, ᱜᱚᱜᱚ ᱫᱤᱫᱤ ᱠᱚ ᱥᱚᱱᱢᱟᱱ ᱞᱮ ᱮᱢᱟ ᱠᱚᱣᱟ, ᱢᱮᱱᱠᱷᱟᱱ ᱟᱞᱮ ᱫᱚ ᱰᱚᱵᱚᱞ ᱞᱮ ᱮᱢᱟ ᱠᱚᱣᱟ᱾ ᱩᱱᱠᱩ ᱡᱩᱫᱤ 1000 ᱴᱟᱠᱟ ᱠᱚ ᱮᱢᱟ ᱠᱚ ᱠᱟᱱᱟ, ᱛᱚ ᱟᱞᱮ 2100 ᱴᱟᱠᱟ ᱞᱮ ᱮᱢᱟ ᱠᱚᱣᱟ᱾ ᱢᱮᱱᱠᱷᱟᱱ ᱤᱧ ᱱᱚᱣᱟ ᱠᱷᱚᱱ ᱞᱟᱦᱟ ᱢᱤᱫᱴᱮᱱ ᱵᱷᱤᱰᱤᱭᱳᱧ ᱵᱮᱱᱟᱣ ᱞᱮᱫ ᱛᱟᱵᱚᱱᱟ, ᱚᱱᱟ ᱨᱮᱦᱚᱸᱧ ᱞᱟᱹᱭ ᱞᱮᱫ ᱛᱟᱵᱚᱱᱟ, ᱟᱨ ᱱᱤᱛ ᱦᱚᱸ ᱱᱚᱣᱟᱧ ᱞᱟᱹᱭ ᱛᱟᱵᱚᱱᱟ, ᱡᱟᱦᱟᱸ ᱩᱱᱠᱩ ᱯᱷᱚᱨᱢ ᱱᱤᱛ ᱠᱚ ᱩᱰᱩᱠ ᱠᱮᱜᱼᱟ ᱠᱚ, ᱩᱱᱤᱜᱮ ᱢᱮᱱ ᱞᱮᱜᱼᱟ ᱯᱷᱚᱨᱢ ᱦᱤᱡᱩᱜᱼᱟ, ᱟᱨ ᱱᱤᱛᱚᱜ ᱯᱷᱚᱨᱢ ᱠᱚ ᱩᱰᱩᱠ ᱟᱠᱟᱜᱼᱟ᱾ ᱚᱱᱟ ᱨᱮ ᱦᱟᱸᱜ ᱵᱷᱟᱨᱚᱛ ᱡᱚᱱᱚᱛᱟ ᱯᱟᱨᱴᱤᱭᱟᱜ ᱡᱟᱦᱟᱸ ᱩᱯᱟᱹᱞ ᱵᱟᱦᱟ ᱪᱤᱱᱦᱟᱹ ᱢᱮᱱᱟᱜ ᱛᱟᱠᱚᱣᱟ, ᱠᱚᱢᱚᱞ ᱯᱷᱩᱞ ᱪᱷᱟᱯ, ᱚᱱᱟ ᱢᱮᱱᱟᱜᱼᱟ᱾ ᱟᱨ ᱚᱱᱟ ᱥᱟᱶᱛᱮ ᱚᱱᱟ ᱯᱷᱚᱨᱢ ᱨᱮ ᱧᱩᱛᱩᱢ ᱯᱮᱨᱮᱡ ᱞᱟᱹᱜᱤᱫ, ᱧᱩᱛᱩᱢ ᱯᱮᱨᱮᱡ ᱦᱩᱭᱩᱜ ᱠᱟᱱᱟ, ᱟᱨ ᱚᱱᱟ ᱥᱟᱶᱛᱮ ᱢᱳᱵᱟᱭᱤᱞ ᱱᱚᱢᱵᱚᱨ ᱯᱮᱨᱮᱡ ᱦᱩᱭᱩᱜ ᱠᱟᱱᱟ, ᱟᱹᱛᱩ ᱠᱚ ᱯᱮᱨᱮᱡ ᱦᱩᱭᱩᱜ ᱠᱟᱱᱟ, ᱡᱮᱞᱟ ᱠᱚ ᱯᱮᱨᱮᱡ ᱦᱩᱭᱩᱜ ᱠᱟᱱᱟ᱾ ᱢᱮᱱᱠᱷᱟᱱ ᱚᱱᱟ ᱯᱷᱚᱨᱢ ᱨᱮᱫᱚ ᱦᱟᱸᱜ ᱮᱠᱟᱣᱩᱱᱴ ᱱᱚᱢᱵᱚᱨ ᱫᱚ ᱵᱟᱝ ᱯᱮᱨᱮᱡ ᱦᱩᱭᱩᱜ ᱠᱟᱱᱟ, ᱡᱟᱦᱟᱸ ᱵᱮᱝᱠ ᱠᱷᱟᱛᱟ ᱨᱮᱱᱟᱜ ᱱᱚᱢᱵᱚᱨ, ᱚᱱᱟ ᱠᱚᱫᱚ ᱵᱟᱝ ᱯᱮᱨᱮᱡ ᱦᱩᱭᱩᱜ ᱠᱟᱱᱟ᱾ ᱛᱚ ᱱᱤᱛᱚᱜ ᱚᱱᱟ ᱤᱭᱟᱹᱛᱮ ᱟᱹᱰᱤᱜᱟᱱ ᱦᱚᱲ ᱱᱚᱣᱟ ᱠᱚ ᱠᱩᱠᱞᱤᱭᱮᱫᱼᱟ ᱡᱮ ᱡᱩᱫᱤ ᱩᱱᱤ ᱯᱩᱭᱥᱟᱹᱭ ᱮᱢᱟ ᱠᱚᱣᱟ ᱱᱚᱣᱟ ᱯᱮᱨᱮᱡ ᱛᱮ, ᱱᱚᱣᱟ ᱯᱷᱚᱨᱢ ᱯᱮᱨᱮᱡ ᱛᱮ, ᱮᱸᱰᱮᱠᱷᱟᱱ ᱮᱠᱟᱣᱩᱱᱴ ᱱᱚᱢᱵᱚᱨ ᱫᱚ ᱪᱮᱫᱟᱜ ᱵᱟᱭ ᱯᱮᱨᱮᱡ ᱦᱚᱪᱚᱭᱮᱫ ᱠᱚᱣᱟ? ᱪᱮᱫᱟᱜ ᱮᱠᱮᱱ ᱧᱩᱛᱩᱢ ᱟᱨ ᱢᱳᱵᱟᱭᱤᱞ ᱱᱚᱢᱵᱚᱨ ᱠᱚᱛᱮᱭ ᱯᱮᱨᱮᱡ ᱦᱚᱪᱚᱭᱮᱫ ᱠᱚᱣᱟ᱾ ᱛᱚ ᱱᱚᱝᱠᱟ ᱛᱚ ᱵᱟᱝ ᱦᱩᱭᱩᱜᱼᱟ ᱡᱮ ᱩᱱᱤ ᱰᱟᱭᱨᱮᱠᱴ ᱚᱲᱟᱜ ᱨᱮ ᱯᱩᱭᱥᱟᱹᱭ ᱤᱫᱤ ᱦᱚᱴᱚ ᱟᱠᱚᱣᱟ, ᱱᱚᱣᱟ ᱢᱮᱱ ᱠᱟᱛᱮ ᱡᱮ ᱤᱧ ᱵᱷᱳᱴ ᱤᱢᱟᱹᱧ ᱯᱮ, ᱚᱱᱟ ᱠᱷᱚᱱ ᱞᱟᱦᱟᱨᱮ ᱯᱩᱭᱥᱟᱹᱭ ᱤᱫᱤ ᱦᱚᱴᱚ ᱟᱠᱚᱣᱟ᱾ ᱛᱚ ᱱᱚᱣᱟ ᱢᱟ ᱵᱟᱝ ᱴᱷᱤᱠ ᱦᱩᱭᱩᱜ ᱠᱟᱱᱟ᱾ ᱱᱚᱣᱟ ᱢᱟ ᱦᱟᱸᱜ ᱤᱞᱮᱠᱥᱚᱱ ᱨᱮ ᱡᱤᱛᱠᱟᱹᱨᱚᱜ ᱞᱟᱹᱜᱤᱫ ᱯᱩᱭᱥᱟᱹ ᱮᱢ ᱞᱮᱠᱷᱟᱜ ᱠᱟᱱᱟ, ᱱᱚᱣᱟ ᱫᱚ ᱡᱟᱦᱟᱱᱟᱜ ᱭᱳᱡᱽᱱᱟ ᱫᱚ ᱵᱟᱝ ᱞᱮᱠᱷᱟᱜ ᱠᱟᱱᱟ᱾ ᱟᱨ ᱚᱱᱟ ᱥᱟᱶᱛᱮ ᱟᱨᱦᱚᱸ ᱱᱚᱣᱟ ᱦᱚᱸ ᱠᱩᱠᱞᱤ ᱱᱤᱛᱚᱜ ᱡᱟᱱᱟᱢᱚᱜ ᱠᱟᱱᱟ, ᱡᱟᱦᱟᱸᱭ ᱵᱤᱯᱚᱠᱷ ᱨᱮᱱ ᱱᱮᱛᱟ ᱠᱟᱱᱟ ᱠᱚ ᱩᱱᱠᱩ ᱦᱚᱸᱠᱚ ᱡᱟᱱᱟᱢᱮᱜᱼᱟ ᱟᱨ ᱫᱤᱥᱩᱣᱟᱹ ᱠᱚᱦᱚᱸ ᱠᱚ ᱡᱟᱱᱟᱢᱮᱜᱼᱟ ᱱᱚᱣᱟ ᱠᱩᱠᱞᱤ, ᱡᱮ ᱡᱩᱫᱤ ᱱᱚᱰᱮ ᱡᱟᱦᱟᱱᱟᱜ ᱜᱮ ᱥᱠᱤᱢ ᱱᱚᱰᱮ ᱵᱮᱱᱟᱜᱼᱟ, ᱛᱚ ᱚᱱᱟ ᱞᱟᱹᱜᱤᱫ ᱫᱚ ᱠᱮᱵᱤᱱᱮᱴ ᱨᱮᱱᱟᱜ ᱥᱣᱤᱠᱨᱤᱛᱤ ᱫᱚᱨᱠᱟᱨᱚᱜ ᱠᱟᱱ ᱜᱮᱭᱟ᱾ ᱡᱟᱦᱟᱸ ᱱᱚᱰᱮᱱᱟᱜ ᱥᱚᱨᱠᱟᱨ ᱢᱮᱱᱟᱜᱼᱟ, ᱥᱚᱨᱠᱟᱨᱟᱜ ᱥᱣᱤᱠᱨᱤᱛᱤ ᱫᱚᱨᱠᱟᱨᱚᱜ ᱠᱟᱱ ᱜᱮᱭᱟ ᱡᱷᱟᱲᱠᱷᱚᱸᱰ ᱨᱮᱱᱟᱜ᱾ ᱢᱮᱱᱠᱷᱟᱱ ᱡᱷᱟᱲᱠᱷᱚᱸᱰ ᱨᱮᱱᱟᱜ ᱥᱚᱨᱠᱟᱨ ᱨᱮ, ᱠᱮᱵᱤᱱᱮᱴ ᱨᱮ ᱥᱣᱤᱠᱨᱤᱛᱤ ᱱᱚᱣᱟ ᱵᱟᱹᱱᱩᱜᱼᱟ, ᱛᱚ ᱪᱤᱠᱟᱹᱛᱮ ᱯᱩᱭᱥᱟᱹ ᱩᱱᱤ ᱫᱚ ᱮᱢ ᱫᱟᱲᱮᱭᱟᱠᱚᱣᱟ? ᱵᱟᱭ ᱮᱢ ᱫᱟᱲᱮᱭᱟᱠᱚᱣᱟ ᱯᱩᱭᱥᱟᱹ᱾ ᱟᱨ ᱚᱱᱟ ᱥᱟᱶᱛᱮ ᱡᱷᱟᱲᱠᱷᱚᱸᱰ ᱢᱩᱠᱛᱤ ᱢᱳᱨᱪᱟ, ᱚᱱᱟ ᱥᱟᱶᱛᱮ ᱠᱚᱝᱜᱨᱮᱥ ᱯᱟᱨᱴᱤ ᱟᱨ ᱡᱟᱦᱟᱸᱭ ᱥᱚᱨᱠᱟᱨ ᱨᱮ ᱢᱮᱱᱟᱜ ᱠᱚ, ᱩᱱᱠᱩ ᱠᱚ ᱱᱤᱛᱚᱜ ᱱᱚᱣᱟ ᱠᱩᱠᱞᱤ ᱠᱚ ᱨᱟᱠᱟᱵᱮᱜᱼᱟ ᱡᱮ ᱡᱚᱠᱷᱚᱱ ᱱᱚᱣᱟ ᱥᱚᱝᱵᱤᱫᱷᱟᱱ ᱨᱮ ᱢᱮᱱᱟᱜᱼᱟ, ᱠᱟᱹᱱᱩᱱ ᱨᱮ ᱢᱮᱱᱟᱜᱼᱟ ᱡᱮ ᱥᱚᱨᱠᱟᱨ ᱪᱷᱟᱰᱟ ᱠᱟᱛᱮ ᱮᱴᱟᱜ ᱦᱚᱲ ᱫᱚ ᱦᱟᱸᱜ ᱦᱟᱹᱱᱤ ᱱᱟᱹᱭᱟᱜ ᱧᱩᱛᱩᱢ, ᱩᱱᱤᱭᱟᱜ ᱮᱰᱨᱮᱥ ᱥᱮ ᱟᱨᱦᱚᱸ ᱢᱳᱵᱟᱭᱤᱞ ᱱᱚᱢᱵᱚᱨ ᱥᱮ ᱵᱮᱝᱠ ᱠᱷᱟᱛᱟ ᱱᱚᱢᱵᱚᱨ ᱠᱚ ᱵᱟᱭ ᱦᱟᱛᱟᱣ ᱫᱟᱲᱮᱭᱟᱜᱼᱟ, ᱛᱚ ᱪᱮᱫ ᱞᱮᱠᱟ ᱠᱟᱛᱮ ᱦᱟᱸᱜ ᱱᱩᱭ ᱵᱷᱟᱨᱚᱛ ᱡᱚᱱᱚᱛᱟ ᱯᱟᱨᱴᱤ ᱫᱚ ᱦᱚᱲᱟᱜ ᱧᱩᱛᱩᱢ ᱠᱚ ᱥᱮ ᱟᱨᱦᱚᱸ ᱩᱱᱤᱭᱟᱜ ᱢᱳᱵᱟᱭᱤᱞ ᱱᱚᱢᱵᱚᱨ ᱠᱚ, ᱮᱰᱨᱮᱥ ᱠᱚ, ᱚᱱᱟ ᱠᱚᱭ ᱦᱟᱛᱟᱣᱮᱫ ᱛᱟᱠᱚᱣᱟ? ᱱᱚᱣᱟ ᱢᱟ ᱜᱮᱨ ᱠᱟᱹᱱᱩᱱᱤ ᱠᱟᱱᱟ, ᱚᱥᱚᱝᱵᱤᱫᱷᱟᱱᱤᱠ ᱠᱟᱱᱟ᱾ ᱟᱨ ᱢᱤᱫᱴᱮᱱ ᱱᱚᱣᱟ ᱜᱟᱛᱮ ᱠᱚ, ᱱᱚᱣᱟ ᱵᱟᱰᱟᱭᱚᱜ ᱠᱟᱱᱟ, ᱯᱩᱨᱟᱹᱯᱩᱨᱤ ᱵᱟᱰᱟᱭᱚᱜ ᱠᱟᱱᱟ ᱡᱮ ᱱᱚᱣᱟ ᱫᱚ ᱥᱟᱹᱨᱤᱜᱮ ᱢᱤᱫᱴᱮᱱ ᱥᱚᱨᱠᱟᱨᱤ ᱯᱟᱱᱛᱷᱟ ᱫᱚ ᱵᱟᱝ ᱠᱟᱱᱟ, ᱱᱚᱣᱟ ᱫᱚ ᱯᱟᱨᱴᱤᱭᱟᱜ ᱯᱟᱱᱛᱷᱟ ᱠᱟᱱ ᱜᱮᱭᱟ, ᱞᱟᱦᱟᱛᱤᱧ ᱞᱟᱹᱭ ᱞᱮᱫ ᱞᱮᱠᱟ᱾ ᱪᱮᱫᱟᱜ ᱥᱮ ᱚᱱᱟ ᱯᱷᱚᱨᱢ ᱧᱮᱞᱚᱜᱚᱜ ᱠᱟᱱᱟ ᱡᱮ ᱚᱱᱟ ᱫᱚ ᱥᱚᱨᱠᱟᱨᱤ ᱯᱷᱚᱨᱢ ᱫᱚ ᱵᱟᱝ ᱠᱟᱱᱟ᱾ ᱡᱩᱫᱤ ᱥᱚᱨᱠᱟᱨᱤ ᱯᱷᱚᱨᱢ ᱛᱟᱦᱮᱱᱟ ᱛᱚ ᱥᱚᱨᱠᱟᱨᱟᱜ ᱞᱳᱜᱳ ᱛᱟᱦᱮᱱᱟ, ᱪᱟᱦᱮ ᱠᱮᱱᱫᱨᱚ ᱥᱚᱨᱠᱟᱨᱟᱜ, ᱪᱟᱦᱮ ᱨᱟᱡᱽ ᱥᱚᱨᱠᱟᱨᱟᱜ, ᱚᱱᱟ ᱞᱳᱜᱳ ᱠᱚᱫᱚ ᱪᱮᱫ ᱜᱮ ᱵᱟᱹᱱᱩᱜᱼᱟ᱾ ᱱᱩᱭ ᱵᱷᱟᱨᱚᱛ ᱡᱚᱱᱚᱛᱟ ᱯᱟᱨᱴᱤᱭᱟᱜ ᱚᱱᱟ ᱥᱤᱢᱵᱚᱞ ᱢᱮᱱᱟᱜᱼᱟ᱾ ᱛᱚ ᱚᱱᱟᱛᱮ ᱱᱚᱣᱟ ᱯᱩᱨᱟᱹᱯᱩᱨᱤ ᱵᱟᱰᱟᱭᱚᱜ ᱠᱟᱱᱟ ᱡᱮ ᱱᱚᱣᱟ ᱯᱷᱚᱨᱢ ᱯᱮᱨᱮᱡ ᱦᱚᱪᱚᱭᱮᱫ ᱠᱚᱣᱟ, ᱚᱱᱟ ᱫᱚ ᱯᱷᱟᱞᱛᱩ ᱜᱮᱭᱟ, ᱱᱚᱣᱟ ᱫᱚ ᱠᱷᱟᱹᱞᱤ ᱤᱞᱮᱠᱥᱚᱱ ᱯᱨᱚᱪᱟᱨ ᱞᱟᱹᱜᱤᱫ ᱠᱟᱱᱟ, ᱱᱚᱣᱟ ᱫᱚ ᱢᱤᱫᱴᱮᱱ ᱡᱩᱢᱞᱟ ᱠᱟᱱᱟ᱾ ᱛᱚ ᱚᱱᱟ ᱤᱭᱟᱹᱛᱮ ᱤᱧ ᱡᱚᱛᱚ ᱠᱚᱴᱷᱮᱱᱤᱧ ᱟᱨᱫᱟᱥᱚᱜᱼᱟ ᱡᱮ ᱚᱱᱟ ᱯᱷᱚᱨᱢ ᱫᱚ ᱟᱞᱚᱯᱮ ᱯᱮᱨᱮᱡ ᱛᱟᱵᱚᱱᱟ᱾ ᱚᱱᱟ ᱯᱷᱚᱨᱢ ᱯᱮᱨᱮᱡ ᱞᱮᱠᱷᱟᱱ ᱜᱮ ᱧᱟᱢᱚᱜᱼᱟ ᱱᱚᱣᱟ ᱜᱚᱜᱚ ᱫᱤᱫᱤ ᱥᱚᱱᱢᱟᱱ, ᱚᱱᱠᱟᱱ ᱠᱟᱛᱷᱟ ᱫᱚ ᱵᱟᱝ ᱠᱟᱱᱟ᱾ ᱡᱩᱫᱤ ᱩᱱᱠᱩ ᱥᱚᱨᱠᱟᱨ ᱠᱚ ᱵᱮᱱᱟᱣᱟ ᱦᱟᱸᱜ, ᱛᱚ ᱛᱟᱭᱚᱢ ᱛᱮ ᱩᱱᱠᱩ ᱟᱠᱚᱣᱟᱜ ᱠᱮᱵᱤᱱᱮᱴ ᱨᱮᱠᱚ ᱯᱟᱥ ᱟᱠᱚ, ᱥᱚᱨᱠᱟᱨ ᱥᱮᱫ ᱠᱷᱚᱱ ᱠᱚ ᱯᱟᱥ ᱟᱠᱚ, ᱯᱟᱥ ᱠᱟᱛᱮ ᱚᱱᱟ ᱭᱳᱡᱽᱱᱟ ᱫᱚ ᱦᱤᱡᱩᱜᱼᱟ ᱟᱨ ᱛᱟᱭᱚᱢ ᱛᱮᱠᱚ ᱚᱱᱞᱟᱭᱤᱱ ᱦᱚᱪᱚ ᱟᱠᱚ ᱦᱟᱸᱜ᱾ ᱚᱱᱟ ᱫᱚ ᱥᱚᱨᱠᱟᱨ ᱥᱮᱫ ᱠᱷᱚᱱ ᱚᱱᱟ ᱦᱩᱭᱩᱜᱼᱟ᱾ ᱢᱮᱱᱠᱷᱟᱱ ᱱᱤᱛ ᱚᱱᱟ ᱯᱷᱚᱨᱢ ᱯᱮᱨᱮᱡ ᱠᱟᱛᱮ ᱫᱚ ᱡᱟᱦᱟᱱ ᱯᱷᱟᱭᱫᱟ ᱜᱮ ᱵᱟᱹᱱᱩᱜᱼᱟ᱾ ᱚᱱᱟ ᱤᱭᱟᱹᱛᱮ ᱟᱞᱚᱯᱮ ᱟᱠᱵᱟᱠᱟᱜ ᱛᱟᱵᱚᱱᱟ ᱟᱨ ᱜᱚᱜᱚ ᱫᱤᱫᱤ ᱥᱚᱢᱢᱟᱱ ᱧᱩᱛᱩᱢ ᱛᱮ ᱜᱚᱜᱚ ᱫᱤᱫᱤ ᱭᱳᱡᱽᱱᱟ ᱧᱩᱛᱩᱢ ᱛᱮ ᱡᱩᱫᱤ ᱡᱟᱦᱟᱱᱟᱜ ᱯᱷᱚᱨᱢ ᱠᱚ ᱤᱫᱤᱭᱟᱯᱮᱭᱟ, ᱛᱚ ᱚᱱᱟ ᱫᱚ ᱟᱞᱚᱯᱮ ᱯᱮᱨᱮᱡ ᱛᱟᱵᱚᱱᱟ, ᱚᱱᱟ ᱞᱟᱹᱜᱤᱫ ᱫᱚ ᱟᱞᱚᱯᱮ ᱟᱠᱵᱟᱠᱟᱜ ᱛᱟᱵᱚᱱᱟ᱾ ᱛᱚᱵᱮ ᱴᱷᱤᱠ ᱜᱮ, ᱱᱚᱣᱟ ᱜᱮ ᱛᱟᱦᱮᱸ ᱠᱟᱱᱟ ᱡᱮ ᱱᱚᱣᱟ ᱜᱚᱜᱚ ᱫᱤᱫᱤ ᱥᱚᱱᱢᱟᱱ ᱧᱩᱛᱩᱢ ᱛᱮ ᱡᱟᱦᱟᱸ ᱯᱷᱚᱨᱢ ᱠᱚ ᱯᱮᱨᱮᱡ ᱦᱚᱪᱚ ᱠᱟᱱᱟ, ᱚᱱᱟ ᱫᱚ ᱮᱲᱮ ᱜᱮᱭᱟ, ᱥᱮ ᱜᱚᱜᱚ ᱫᱤᱫᱤ ᱭᱳᱡᱽᱱᱟ ᱦᱚᱸ ᱮᱲᱮ ᱜᱮᱭᱟ᱾ ᱱᱚᱣᱟ ᱫᱚ ᱵᱷᱳᱴ ᱨᱮ ᱡᱤᱛᱟᱹᱜ ᱞᱟᱹᱜᱤᱫ ᱛᱮ, ᱤᱞᱮᱠᱥᱚᱱ ᱨᱮ ᱡᱤᱛᱟᱹᱜ ᱞᱟᱹᱜᱤᱫ ᱛᱮ ᱱᱚᱣᱟ ᱫᱚᱠᱚ ᱪᱚᱨᱪᱟᱭᱮᱫᱼᱟ, ᱜᱟᱞᱢᱟᱨᱟᱜ ᱠᱟᱱᱟ ᱠᱚ ᱡᱮ ᱟᱞᱮ ᱱᱩᱠᱩ ᱠᱷᱚᱱ ᱦᱚᱸ ᱵᱮᱥᱤ ᱯᱚᱭᱥᱟ ᱞᱮ ᱮᱢᱟ ᱠᱚᱣᱟ ᱡᱩᱫᱤ ᱟᱞᱮ ᱞᱮ ᱡᱤᱛᱠᱟᱹᱨ ᱞᱮᱱᱠᱷᱟᱱ᱾ ᱢᱮᱱᱠᱷᱟᱱ ᱵᱷᱳᱴ ᱠᱷᱚᱱ ᱞᱟᱦᱟ ᱨᱮᱫᱚ ᱯᱩᱭᱥᱟᱹ ᱫᱚ ᱚᱲᱟᱜ ᱚᱲᱟᱜ ᱵᱟᱠᱚ ᱮᱢ ᱫᱟᱲᱮᱭᱟᱠᱚᱣᱟ, ᱟᱨ ᱡᱩᱫᱤ ᱯᱩᱭᱥᱟᱹ ᱠᱚ ᱮᱢᱟ ᱠᱚ ᱠᱟᱱᱟ, ᱛᱚ ᱚᱱᱟ ᱫᱚ ᱜᱮᱨ ᱥᱟᱝᱵᱤᱫᱷᱟᱱᱤᱠ ᱞᱮᱠᱷᱟᱜ ᱠᱟᱱᱟ, ᱜᱮᱨ ᱠᱟᱹᱱᱩᱱᱤ ᱞᱮᱠᱷᱟᱜ ᱠᱟᱱᱟ᱾ ᱛᱚᱵᱮ ᱴᱷᱤᱠ ᱜᱮᱭᱟ, ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱣᱟ ᱵᱷᱤᱰᱤᱭᱳ ᱫᱚᱧ ᱢᱩᱪᱟᱹᱫᱮᱜᱼᱟ᱾ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾